ᱡᱚᱦᱟᱨ ᱜᱮ ᱜᱟᱛᱮ ᱠᱚ, ᱱᱟᱣᱟ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧᱟᱜ ᱵᱷᱤᱰᱤᱭᱳ ᱨᱮᱫᱚ ᱠᱩᱫᱩᱢ ᱵᱚᱱ ᱧᱮᱞᱟ᱾ ᱫᱮᱞᱟ ᱵᱚᱱ ᱛᱚᱵᱮ ᱵᱷᱤᱰᱤᱭᱳ ᱵᱚᱱ ᱮᱦᱚᱵ ᱞᱮᱜᱮ᱾ 1 ᱱᱚᱢᱵᱚᱨ, ᱥᱮᱨᱢᱟ ᱨᱮ ᱵᱮᱫ ᱴᱩᱠᱩᱡ, ᱠᱩᱫᱩᱢ ᱢᱟᱱᱮ ᱫᱚ ᱪᱮᱫ ᱠᱟᱱᱟ? ᱚᱯᱥᱮᱱ A ᱨᱮ ᱢᱮᱱᱟᱜᱼᱟ ᱛᱮᱨᱮᱞ ᱡᱚ, B ᱨᱮ ᱢᱮᱱᱟᱜᱼᱟ ᱞᱚᱣᱟ ᱡᱚ, C ᱨᱮ ᱢᱮᱱᱟᱜᱼᱟ ᱥᱚᱥᱚ ᱡᱚ, D ᱨᱮ ᱢᱮᱱᱟᱜᱼᱟ ᱡᱚᱡᱚ ᱡᱚ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ A, ᱛᱮᱨᱮᱞ ᱡᱚ᱾ 2 ᱱᱚᱢᱵᱚᱨ, ᱜᱟᱰᱟ ᱜᱟᱰᱟ ᱛᱮ ᱯᱟᱭᱲᱟ ᱥᱚᱦᱚᱨ, ᱠᱩᱫᱩᱢ ᱢᱟᱱᱮ ᱫᱚ ᱪᱮᱫ? ᱚᱯᱥᱮᱱ A ᱨᱮ ᱢᱮᱱᱟᱜᱼᱟ ᱠᱟᱴᱠᱚᱢ, B ᱨᱮ ᱢᱮᱱᱟᱜᱼᱟ ᱰᱷᱚᱸᱲ, C ᱨᱮ ᱢᱮᱱᱟᱜᱼᱟ ᱦᱚᱨᱚ, D ᱨᱮ ᱢᱮᱱᱟᱜᱼᱟ ᱥᱮᱭᱟᱞᱚᱢ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ B, ᱰᱷᱚᱸᱲ᱾ 3 ᱱᱚᱢᱵᱚᱨ, ᱞᱤᱯᱤ ᱠᱟᱴᱟ ᱡᱚᱨᱚᱝ ᱡᱚᱨᱚᱝ, ᱠᱩᱫᱩᱢ ᱢᱟᱱᱮ ᱫᱚ ᱪᱮᱫ ᱠᱟᱱᱟ? ᱚᱯᱥᱮᱱ A ᱨᱮ ᱢᱮᱱᱟᱜᱼᱟ ᱢᱟᱹᱨᱤᱪ, B ᱨᱮ ᱢᱮᱱᱟᱜᱼᱟ ᱢᱩᱡ, C ᱨᱮ ᱢᱮᱱᱟᱜᱼᱟ ᱥᱤᱠᱬᱤᱡ, D ᱨᱮ ᱢᱮᱱᱟᱜᱼᱟ ᱫᱩᱢᱩᱨ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ A, ᱢᱟᱹᱨᱤᱪ᱾ 4 ᱱᱚᱢᱵᱚᱨ, ᱜᱟᱰᱟ ᱟᱲᱮ ᱟᱲᱮ ᱛᱮ ᱵᱟᱱᱫᱩᱠ ᱴᱮᱸᱰᱟᱨ, ᱠᱩᱫᱩᱢ ᱢᱟᱱᱮ ᱫᱚ ᱪᱮᱫ? ᱚᱯᱥᱮᱱ A ᱨᱮ ᱢᱮᱱᱟᱜᱼᱟ ᱵᱩᱸᱵᱩᱡ ᱦᱟᱹᱠᱩ, B ᱨᱮ ᱢᱮᱱᱟᱜᱼᱟ ᱠᱟᱴᱠᱚᱢ, C ᱨᱮ ᱢᱮᱱᱟᱜᱼᱟ ᱤᱪᱟᱹᱜ ᱦᱟᱹᱠᱩ, D ᱨᱮ ᱢᱮᱱᱟᱜᱼᱟ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ C, ᱤᱪᱟᱹᱜ ᱦᱟᱹᱠᱩ᱾ 5 ᱱᱚᱢᱵᱚᱨ, ᱥᱮᱨᱢᱟ ᱨᱮ ᱟᱠᱟ ᱴᱩᱠᱩᱡ, ᱠᱩᱫᱩᱢ ᱢᱟᱱᱮ ᱫᱚ ᱪᱮᱫ? ᱚᱯᱥᱮᱱ A ᱨᱮ ᱢᱮᱱᱟᱜᱼᱟ ᱢᱟᱫᱟᱨᱜᱚᱢ, B ᱨᱮ ᱢᱮᱱᱟᱜᱼᱟ ᱛᱮᱨᱮᱞ ᱡᱚ, C ᱨᱮ ᱢᱮᱱᱟᱜᱼᱟ ᱡᱟᱹᱱᱩᱢ ᱡᱚ, D ᱨᱮ ᱢᱮᱱᱟᱜᱼᱟ ᱢᱩᱱᱜᱟᱹ ᱥᱩᱴᱤ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ D, ᱢᱩᱱᱜᱟᱹ ᱥᱩᱴᱤ᱾ 6 ᱱᱚᱢᱵᱚᱨ, ᱡᱚ ᱪᱮᱛᱟᱝ ᱡᱟᱝ, ᱠᱩᱫᱩᱢ ᱢᱟᱱᱮ ᱫᱚ ᱪᱮᱫ ᱠᱟᱱᱟ? ᱚᱯᱥᱮᱱ A ᱨᱮ ᱢᱮᱱᱟᱜᱼᱟ ᱩᱞ ᱡᱚ, B ᱨᱮ ᱢᱮᱱᱟᱜᱼᱟ ᱥᱚᱥᱚ ᱡᱚ, C ᱨᱮ ᱢᱮᱱᱟᱜᱼᱟ ᱡᱚᱱᱰᱨᱟ, D ᱨᱮ ᱢᱮᱱᱟᱜᱼᱟ ᱨᱟᱦᱮᱲ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ B, ᱥᱚᱥᱚ ᱡᱚ᱾ 7 ᱱᱚᱢᱵᱚᱨ, ᱡᱚ ᱪᱮᱛᱟᱱ ᱵᱟᱦᱟ, ᱠᱩᱫᱩᱢ ᱢᱟᱱᱮ ᱫᱚ ᱪᱮᱫ ᱠᱟᱱᱟ? ᱚᱯᱥᱮᱱ A ᱨᱮ ᱢᱮᱱᱟᱜᱼᱟ ᱡᱚᱱᱰᱨᱟ, B ᱨᱮ ᱢᱮᱱᱟᱜᱼᱟ ᱠᱚᱸᱰᱦᱟ, C ᱨᱮ ᱢᱮᱱᱟᱜᱼᱟ ᱢᱩᱨᱩᱫ ᱵᱟᱦᱟ, D ᱨᱮ ᱢᱮᱱᱟᱜᱼᱟ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ B, ᱠᱚᱦᱱᱰᱟ᱾ 8 ᱱᱚᱢᱵᱚᱨ, ᱥᱮᱨᱢᱟ ᱨᱮ ᱟᱠᱟ ᱛᱤᱨᱭᱳ, ᱠᱩᱫᱩᱢ ᱢᱟᱱᱮ ᱫᱚ ᱪᱮᱫ ᱠᱟᱱᱟ? ᱚᱯᱥᱮᱱ A ᱨᱮ ᱢᱮᱱᱟᱜᱼᱟ ᱵᱟᱱᱟ ᱦᱟᱴᱟᱜ, B ᱨᱮ ᱢᱮᱱᱟᱜᱼᱟ ᱥᱤᱧ ᱥᱟᱲᱯᱟ, C ᱨᱮ ᱢᱮᱱᱟᱜᱼᱟ ᱥᱩᱲᱩᱡ ᱡᱚ, D ᱨᱮ ᱢᱮᱱᱟᱜᱼᱟ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱧᱩᱲᱩᱜ ᱡᱚ᱾ 9 ᱱᱚᱢᱵᱚᱨ, ᱰᱟᱸᱰᱟ ᱨᱮ ᱡᱚᱜᱼᱟ, ᱵᱚᱦᱚᱜ ᱨᱮ ᱵᱟᱦᱟᱜᱼᱟ, ᱠᱩᱫᱩᱢ ᱢᱟᱱᱮ ᱫᱚ ᱪᱮᱫ? ᱚᱯᱥᱮᱱ A ᱨᱮ ᱢᱮᱱᱟᱜᱼᱟ ᱡᱚᱱᱰᱨᱟ, B ᱨᱮ ᱢᱮᱱᱟᱜᱼᱟ ᱵᱟᱡᱽᱲᱟ, C ᱨᱮ ᱢᱮᱱᱟᱜᱼᱟ ᱜᱩᱸᱫᱽᱞᱤ, D ᱨᱮ ᱢᱮᱱᱟᱜᱼᱟ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ A, ᱡᱚᱱᱰᱨᱟ᱾ 10 ᱱᱚᱢᱵᱚᱨ, ᱯᱩᱨ ᱞᱟᱛᱟᱨ ᱯᱩᱴᱩᱨ ᱠᱩᱞᱟᱹᱭ, ᱠᱩᱫᱩᱢ ᱢᱟᱱᱮ ᱫᱚ ᱪᱮᱫ ᱠᱟᱱᱟ? ᱚᱯᱥᱮᱱ A ᱨᱮ ᱢᱮᱱᱟᱜᱼᱟ ᱠᱟᱹᱫᱩ, B ᱨᱮ ᱢᱮᱱᱟᱜᱼᱟ ᱠᱚᱦᱰᱟ, C ᱨᱮ ᱢᱮᱱᱟᱜᱼᱟ ᱢᱟᱹᱨᱤᱪ, D ᱨᱮ ᱢᱮᱱᱟᱜᱼᱟ ᱵᱮᱸᱜᱟᱲ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ D, ᱵᱮᱸᱜᱟᱲ᱾ 12 ᱱᱚᱢᱵᱚᱨ, ᱪᱚᱴ ᱥᱮᱨᱢᱟ ᱨᱮ ᱟᱠᱟ ᱫᱟᱛᱨᱚᱢ, ᱠᱩᱫᱩᱢ ᱢᱟᱱᱮ ᱫᱚ ᱪᱮᱫ? ᱚᱯᱥᱮᱱ A ᱨᱮ ᱢᱮᱱᱟᱜᱼᱟ ᱩᱞ ᱡᱚ, B ᱨᱮ ᱢᱮᱱᱟᱜᱼᱟ ᱥᱚᱥᱚ ᱡᱚ, C ᱨᱮ ᱢᱮᱱᱟᱜᱼᱟ ᱟᱢᱲᱟ ᱡᱚ, D ᱨᱮ ᱢᱮᱱᱟᱜᱼᱟ ᱞᱚᱣᱟ ᱡᱚ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ B, ᱥᱚᱥᱚ ᱡᱚ᱾ 12 ᱱᱚᱢᱵᱚᱨ, ᱢᱤᱫᱴᱮᱱ ᱦᱚᱲ ᱚᱲᱟᱜ ᱮ ᱟᱥᱮᱱ ᱵᱟᱲᱟᱭᱟ, ᱠᱩᱫᱩᱢ ᱢᱟᱱᱮ ᱫᱚ ᱪᱮᱫ? ᱚᱯᱥᱮᱱ A ᱨᱮ ᱢᱮᱱᱟᱜᱼᱟ ᱞᱩᱢᱟᱹᱝ, B ᱨᱮ ᱢᱮᱱᱟᱜᱼᱟ ᱩᱨᱩ, C ᱨᱮ ᱢᱮᱱᱟᱜᱼᱟ ᱨᱚᱠᱚᱡ, D ᱨᱮ ᱢᱮᱱᱟᱜᱼᱟ ᱦᱚᱨᱚ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ C, ᱨᱚᱠᱚᱡ᱾ 13 ᱱᱚᱢᱵᱚᱨ, 12 ᱥᱮᱨᱢᱟ ᱨᱮᱱ ᱠᱟᱹᱥᱤ 1 ᱠᱩᱴᱤ ᱜᱮᱭᱮ ᱡᱤᱞᱟ, ᱠᱩᱫᱩᱢ ᱢᱟᱱᱮ ᱫᱚ ᱪᱮᱫ? ᱚᱯᱥᱮᱱ A ᱨᱮ ᱢᱮᱱᱟᱜᱼᱟ ᱦᱚᱨᱚ, B ᱨᱮ ᱢᱮᱱᱟᱜᱼᱟ ᱨᱚᱠᱚᱡ, C ᱨᱮ ᱢᱮᱱᱟᱜᱼᱟ ᱠᱟᱴᱠᱚᱢ, D ᱨᱮ ᱢᱮᱱᱟᱜᱼᱟ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ B, ᱨᱚᱠᱚᱡ᱾